ᱡᱚᱦᱟᱨ ᱜᱮ ᱜᱟᱛᱮ ᱠᱚ, ᱨᱟᱥᱚᱱ ᱠᱟᱨᱰ ᱨᱮ ᱡᱩᱲᱟᱹᱣ ᱦᱩᱭᱩᱜ ᱛᱟᱵᱚᱱᱟ ᱡᱟᱹᱛᱤ ᱯᱨᱚᱢᱟᱱ ᱯᱚᱛᱨ᱾ ᱡᱷᱟᱲᱠᱷᱚᱸᱰ ᱥᱚᱨᱠᱟᱨ ᱮ ᱠᱩᱞᱤ ᱠᱟᱱᱟ, ᱟᱵᱚᱣᱟᱜ ᱡᱟᱹᱛᱤ ᱪᱮᱫ ᱠᱟᱱᱟ? ᱡᱷᱟᱲᱠᱷᱚᱸᱰ ᱥᱚᱨᱠᱟᱨ ᱟᱨ ᱠᱷᱟᱫᱽᱭᱚ ᱟᱯᱩᱨᱛᱤ ᱵᱤᱵᱷᱟᱜᱟᱜ ᱢᱤᱫᱴᱮᱡ ᱟᱦᱟᱢ ᱯᱷᱮᱥᱞᱟ, ᱟᱨ ᱚᱱᱟ ᱯᱷᱮᱥᱞᱟ ᱫᱚ ᱱᱚᱣᱟ, ᱡᱟᱦᱟᱸ ᱛᱤᱱᱟᱹᱜ ᱜᱮ ᱨᱟᱥᱚᱱ ᱠᱟᱨᱰ ᱢᱮᱱᱟᱜᱼᱟ, ᱡᱚᱛᱚ ᱨᱮ ᱡᱟᱹᱛᱤ ᱯᱨᱚᱢᱟᱱ ᱯᱚᱛᱨ ᱡᱩᱲᱟᱹᱣ ᱦᱩᱣᱟ ᱛᱟᱦᱮᱱ ᱪᱟᱹᱦᱤ᱾ ᱥᱟᱱᱟᱢ ᱠᱷᱚᱱ ᱢᱟᱨᱟᱝ ᱥᱟᱣᱟᱞ ᱠᱤ ᱡᱟᱹᱛᱤ ᱯᱨᱚᱢᱟᱱ ᱯᱚᱛᱨ ᱚᱠᱚᱭᱟᱜ ᱪᱟᱹᱦᱤ? ᱡᱟᱦᱟᱸᱭᱟᱜ ᱨᱟᱥᱚᱱ ᱠᱟᱨᱰ ᱡᱟᱦᱟᱸᱭ ᱧᱩᱛᱩᱢ ᱛᱮ ᱢᱮᱱᱟᱜ ᱩᱱᱤᱭᱟᱜ, ᱥᱮ ᱨᱟᱥᱚᱱ ᱠᱟᱨᱰ ᱨᱮ ᱡᱟᱦᱟᱸ ᱛᱤᱱᱟᱹᱜ ᱧᱩᱛᱩᱢ ᱢᱮᱱᱟᱜ ᱡᱚᱛᱚ ᱦᱚᱲᱟᱜ ᱡᱟᱹᱛᱤ ᱯᱨᱚᱢᱟᱱ ᱯᱚᱛᱨ ᱪᱟᱹᱦᱤ? ᱩᱥᱠᱮ ᱵᱟᱫ ᱫᱚᱥᱟᱨ ᱥᱟᱣᱟᱞ, ᱟᱨ ᱚᱱᱟ ᱫᱚ ᱦᱩᱭᱩᱜ ᱠᱟᱱᱟ ᱠᱤ ᱟᱜᱟᱨ ᱡᱟᱦᱟᱸᱭ ᱦᱚᱲ ᱡᱟᱹᱛᱤ ᱯᱨᱚᱢᱟᱱ ᱯᱚᱛᱨ ᱵᱟᱭ ᱡᱩᱲᱟᱹᱣ ᱠᱮᱫᱟ, ᱢᱮᱱᱠᱷᱟᱱ ᱪᱮᱫ ᱩᱱᱤ ᱫᱚ ᱨᱟᱥᱚᱱ ᱵᱟᱭ ᱧᱟᱢᱟ? ᱟᱨ ᱛᱮᱥᱟᱨ ᱥᱟᱣᱟᱞ, ᱱᱚᱣᱟ ᱨᱮᱱᱟᱜ ᱡᱟᱹᱨᱩᱨᱟᱛ ᱪᱮᱫ ᱠᱷᱟᱹᱛᱤᱨ ᱛᱮ ᱯᱟᱲᱟᱣ ᱮᱱᱟ? ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧ ᱱᱚᱣᱟ ᱵᱷᱤᱰᱤᱭᱳ ᱨᱮ᱾ ᱮᱦᱚᱵ ᱠᱷᱚᱱ ᱢᱩᱪᱟᱹᱫ ᱦᱟᱹᱵᱤᱡ ᱵᱟᱱᱟ ᱦᱩᱣᱟ ᱯᱮ ᱛᱟᱦᱮᱱ ᱛᱟᱵᱚᱱᱟ᱾ ᱥᱟᱱᱟᱢ ᱠᱷᱚᱱ ᱞᱟᱦᱟ ᱨᱮᱵᱚᱱ ᱟᱸᱡᱚᱢ ᱠᱮᱫᱟ ᱠᱤ ᱨᱟᱥᱚᱱ ᱠᱟᱨᱰ ᱨᱮ ᱟᱫᱷᱟᱨ ᱠᱟᱨᱰ ᱡᱩᱲᱟᱹᱣ ᱦᱩᱣᱟ ᱛᱟᱦᱮᱱ ᱪᱟᱹᱦᱤ᱾ ᱩᱥᱠᱮ ᱵᱟᱫ ᱵᱚᱱ ᱟᱸᱡᱚᱢ ᱠᱮᱫᱟ ᱢᱳᱵᱟᱭᱤᱞ ᱱᱚᱢᱵᱚᱨ ᱡᱩᱲᱟᱹᱣ ᱦᱩᱣᱟ ᱛᱟᱦᱮᱱ ᱪᱟᱹᱦᱤ᱾ ᱩᱥᱠᱮ ᱵᱟᱫ ᱵᱚᱱ ᱟᱸᱡᱚᱢ ᱠᱮᱫᱟ e-KYC ᱡᱟᱹᱨᱩᱨᱤ ᱜᱮᱭᱟ᱾ ᱞᱮᱠᱤᱱ ᱱᱤᱛᱚᱜ ᱫᱚ ᱨᱟᱥᱚᱱ ᱠᱟᱨᱰ ᱤᱫᱤ ᱠᱟᱛᱮ ᱟᱹᱰᱤ ᱢᱟᱨᱟᱝ ᱟᱯᱰᱮᱴ ᱦᱮᱡ ᱪᱩᱠᱟᱹᱣ ᱠᱟᱱᱟ, ᱟᱨ ᱚᱱᱟ ᱟᱯᱰᱮᱴ ᱫᱚ ᱱᱚᱣᱟ ᱠᱟᱱᱟ ᱠᱤ ᱱᱤᱛᱚᱜ ᱫᱚ ᱡᱚᱛᱚ ᱦᱚᱲᱟᱜ ᱡᱟᱹᱛᱤ ᱯᱨᱚᱢᱟᱱ ᱯᱚᱛᱨ ᱡᱩᱲᱟᱹᱣ ᱦᱩᱣᱟ ᱛᱟᱦᱮᱱ ᱪᱟᱹᱦᱤ᱾ ᱜᱟᱛᱮ ᱠᱚ, ᱟᱵᱚᱣᱟᱜ ᱡᱷᱟᱲᱠᱷᱚᱸᱰ ᱥᱚᱨᱠᱟᱨ ᱟᱨ ᱠᱷᱟᱫᱽᱭᱚ ᱟᱯᱩᱨᱛᱤ ᱵᱤᱵᱷᱟᱜᱽ ᱠᱷᱚᱱ ᱱᱤᱛᱚᱜ ᱟᱵᱚᱣᱟᱜ ᱯᱩᱨᱟᱹ ᱡᱷᱟᱲᱠᱷᱚᱸᱰ ᱨᱮ 67,93,458 ᱦᱚᱲ ᱡᱩᱲᱟᱹᱣ ᱦᱩᱣᱟ ᱢᱮᱱᱟᱜ ᱵᱚᱱᱟ᱾ ᱢᱮᱱ ᱫᱟᱲᱮᱭᱟᱜᱼᱟ ᱵᱚᱱ ᱱᱤᱱᱟᱹᱜ ᱠᱟᱨᱰ ᱫᱷᱟᱨᱚᱠ ᱡᱩᱲᱟᱹᱣ ᱦᱩᱣᱟ ᱢᱮᱱᱟᱜ ᱵᱚᱱᱟ᱾ ᱞᱮᱠᱤᱱ ᱟᱨ ᱢᱤᱫᱴᱮᱡ ᱥᱟᱣᱟᱞ ᱠᱤ ᱱᱤᱛᱚᱜ ᱟᱭᱢᱟ ᱞᱮᱠᱟᱱᱟᱜ ᱨᱟᱥᱚᱱ ᱠᱟᱨᱰ ᱟᱵᱚ ᱴᱷᱮᱡ ᱢᱮᱱᱟᱜᱼᱟ᱾ ᱚᱠᱚᱭᱟᱜ ᱫᱚ ᱞᱟᱞ ᱠᱟᱨᱰ ᱢᱮᱱᱟᱜᱼᱟ, ᱚᱠᱚᱭᱟᱜ ᱫᱚ ᱯᱤᱞᱟ ᱠᱟᱨᱰ ᱢᱮᱱᱟᱜᱼᱟ, ᱟᱨ ᱚᱠᱚᱭᱟᱜ ᱫᱚ ᱦᱟᱨᱟ ᱠᱟᱨᱰ ᱢᱮᱱᱟᱜᱼᱟ, ᱟᱨ ᱚᱠᱚᱭᱟᱜ ᱫᱚ ᱥᱟᱯᱷᱮᱫ ᱠᱟᱨᱰ ᱢᱮᱱᱟᱜᱼᱟ᱾ ᱛᱚ ᱪᱮᱫ ᱡᱚᱛᱚ ᱦᱚᱲ ᱜᱮ ᱞᱟᱜᱟᱣ ᱵᱚᱱᱟ? ᱠᱚᱢᱯᱞᱤᱴ ᱡᱟᱱᱠᱟᱨᱤ ᱱᱚᱣᱟ ᱵᱷᱤᱰᱤᱭᱳ ᱨᱮᱜᱮ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱜᱟᱛᱮ ᱠᱚ ᱠᱤ ᱨᱟᱥᱚᱱ ᱠᱟᱨᱰ ᱨᱮ ᱡᱟᱦᱟᱸ ᱛᱤᱱᱟᱹᱜ ᱦᱚᱲ ᱢᱮᱱᱟᱜ ᱵᱚᱱᱟ, ᱡᱚᱛᱚ ᱦᱚᱲᱟᱜ ᱫᱚ ᱵᱟᱝ ᱞᱟᱜᱟᱜᱼᱟ᱾ ᱡᱟᱦᱟᱸᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ, ᱩᱱᱤᱭᱟᱜ ᱡᱟᱹᱛᱤ ᱯᱨᱚᱢᱟᱱ ᱯᱚᱛᱨ ᱞᱟᱜᱟᱜᱼᱟ, ᱰᱤᱡᱤᱴᱟᱞ ᱡᱟᱹᱛᱤ ᱯᱨᱚᱢᱟᱱ ᱯᱚᱛᱨ᱾ ᱢᱮᱱ ᱫᱟᱲᱮᱭᱟᱜᱼᱟ ᱵᱚᱱ ᱡᱟᱹᱛᱤ ᱯᱨᱚᱢᱟᱱ ᱯᱚᱛᱨ ᱫᱚ ᱵᱟᱨ ᱞᱮᱠᱟᱛᱮ ᱞᱟᱦᱟ ᱵᱮᱱᱟᱜ ᱠᱟᱱ ᱛᱟᱦᱮᱱᱟ᱾ ᱢᱤᱫᱴᱮᱡ ᱫᱚ ᱦᱩᱭᱱᱟ ᱚᱱᱞᱟᱭᱤᱱ ᱛᱟᱹᱨᱤᱠᱟᱛᱮ ᱟᱨ ᱢᱤᱫᱴᱮᱡ ᱫᱚ ᱦᱩᱭᱱᱟ ᱚᱯᱷᱞᱟᱭᱤᱱ ᱛᱟᱹᱨᱤᱠᱟᱛᱮ᱾ ᱞᱮᱠᱤᱱ ᱡᱟᱦᱟᱸ ᱱᱤᱛᱚᱜ ᱡᱚᱨᱩᱨᱚᱛ ᱯᱟᱲᱟᱜ ᱠᱟᱱᱟ, ᱚᱱᱟ ᱫᱚ ᱚᱱᱞᱟᱭᱤᱱ ᱡᱟᱹᱛᱤ ᱯᱨᱚᱢᱟᱱ ᱯᱚᱛᱨ ᱨᱮᱱᱟᱜ ᱡᱚᱨᱩᱨᱚᱛ ᱯᱟᱲᱟᱜ ᱠᱟᱱᱟ᱾ ᱟᱨ ᱱᱚᱣᱟ ᱡᱟᱹᱛᱤ ᱯᱨᱚᱢᱟᱱ ᱯᱚᱛᱨ ᱚᱠᱟ ᱨᱮᱵᱚᱱ ᱡᱟᱢᱟᱭᱟ? ᱜᱟᱛᱮ ᱠᱚ, ᱟᱯᱮ ᱨᱮᱱ ᱡᱟᱦᱟᱸ ᱨᱮ ᱰᱤᱞᱟᱨ ᱢᱮᱱᱟᱭᱟ, ᱩᱱᱤ ᱰᱤᱞᱟᱨ ᱟᱜᱟᱨ ᱱᱤᱛ ᱦᱟᱹᱵᱤᱡ ᱛᱮ ᱵᱟᱭ ᱞᱟᱹᱭ ᱠᱟᱜ ᱯᱮᱭᱟ, ᱢᱮᱱᱠᱷᱟᱱ ᱵᱚᱦᱚᱛ ᱡᱚᱞᱫᱤ ᱱᱚᱣᱟ ᱠᱟᱛᱷᱟᱭ ᱞᱟᱹᱭ ᱯᱮᱭᱟ ᱠᱤ ᱡᱟᱹᱛᱤ ᱯᱨᱚᱢᱟᱱ ᱯᱚᱛᱨ ᱨᱮᱱᱟᱜ ᱡᱚᱨᱩᱨᱚᱛ ᱯᱟᱲᱟᱜ ᱠᱟᱱᱟ ᱟᱨ ᱵᱮᱱᱟᱣ ᱠᱟᱛᱮ ᱡᱚᱞᱫᱤ ᱠᱷᱚᱱ ᱡᱚᱞᱫᱤ ᱡᱟᱢᱟᱭ ᱯᱮ᱾ ᱜᱟᱛᱮ ᱠᱚ, ᱟᱵᱚ ᱯᱩᱨᱟᱹ ᱡᱷᱟᱲᱠᱷᱚᱸᱰ ᱨᱮ ᱱᱤᱛ ᱦᱟᱹᱵᱤᱡ ᱛᱮ 319 ᱨᱟᱥᱚᱱ ᱠᱟᱨᱰ ᱨᱮ ᱡᱟᱹᱛᱤ ᱯᱨᱚᱢᱟᱱ ᱯᱚᱛᱨᱚ ᱡᱩᱲᱟᱹᱣ ᱪᱩᱠᱟᱹᱣ ᱠᱟᱱᱟ᱾ ᱟᱨ ᱱᱚᱣᱟ ᱫᱚ 5 ᱡᱩᱞᱟᱭ ᱠᱷᱚᱱ ᱥᱴᱟᱨᱴ ᱠᱟᱱᱟ ᱟᱨ ᱱᱤᱛᱚᱜ ᱪᱟᱞᱟᱜ ᱛᱮᱜᱮ ᱛᱟᱦᱮᱱᱟ᱾ ᱱᱤᱛᱚᱜ ᱫᱚ ᱟᱹᱰᱤ ᱢᱟᱨᱟᱝ ᱥᱟᱣᱟᱞ, ᱡᱟᱦᱟᱸ ᱫᱚ ᱫᱩᱥᱨᱟ ᱱᱚᱢᱵᱚᱨ ᱥᱟᱣᱟᱞ ᱛᱟᱦᱮᱸ ᱞᱮᱱᱟ ᱠᱤ ᱟᱜᱟᱨ ᱡᱟᱦᱟᱸᱭ ᱵᱟᱠᱚ ᱡᱟᱢᱟᱭᱟ, ᱡᱟᱦᱟᱸᱭ ᱵᱟᱠᱚ ᱵᱮᱱᱟᱣ ᱫᱟᱲᱮᱭᱟᱫᱟ ᱴᱟᱭᱤᱢ ᱯᱤᱨᱤᱭᱚᱰ ᱠᱮ ᱟᱱᱫᱟᱨ, ᱛᱚ ᱪᱮᱫ ᱩᱱᱠᱩ ᱨᱟᱥᱚᱱ ᱵᱚᱱᱫᱚᱜ ᱛᱟᱠᱚᱣᱟ? ᱛᱚ ᱱᱚᱣᱟ ᱨᱮᱱᱟᱜ ᱩᱛᱛᱚᱨ ᱫᱚ ᱠᱟᱱ ᱛᱟᱵᱚᱱᱟ ᱵᱟᱝ᱾ ᱚᱠᱚᱭᱟᱜ ᱦᱚᱸ ᱨᱟᱥᱚᱱ ᱠᱟᱨᱰ ᱠᱷᱚᱱ ᱧᱩᱛᱩᱢ ᱵᱟᱝ ᱠᱟᱴᱟᱜᱼᱟ ᱟᱨ ᱱᱚᱣᱟ ᱡᱟᱹᱛᱤ ᱯᱨᱚᱢᱟᱱ ᱯᱚᱛᱨᱚ ᱠᱮ ᱪᱚᱞᱛᱮ ᱚᱠᱚᱭᱟᱜ ᱦᱚᱸ ᱨᱟᱥᱚᱱ ᱫᱚ ᱵᱟᱝ ᱵᱚᱱᱫᱚᱜᱼᱟ᱾ ᱞᱟᱦᱟ ᱡᱮᱞᱮᱠᱟ ᱵᱚᱱ ᱧᱟᱢᱮᱫ ᱛᱟᱦᱮᱱᱟ, ᱡᱟᱦᱟᱸ ᱛᱤᱱᱟᱹᱜ ᱠᱤᱞᱳ ᱪᱟᱣᱞᱮ ᱵᱚᱱ ᱧᱟᱢᱮᱫ ᱛᱟᱦᱮᱱᱟ, ᱡᱚᱛᱚ ᱦᱚᱲ ᱜᱮᱵᱚᱱ ᱧᱟᱢᱟ, ᱞᱮᱠᱤᱱ ᱱᱚᱣᱟ ᱡᱟᱢᱟ ᱫᱚ ᱟᱹᱰᱤ ᱡᱟᱹᱥᱛᱤ ᱡᱟᱹᱨᱩᱨᱤ ᱜᱮᱭᱟ᱾ ᱱᱤᱛᱚᱜ ᱫᱚ ᱡᱟᱦᱟᱸ ᱯᱚᱨᱤᱵᱟᱨ ᱨᱮᱱ ᱢᱩᱠᱷᱤᱭᱟ ᱢᱮᱱᱟᱭᱟ, ᱩᱱᱤᱭᱟᱜ ᱡᱟᱹᱛᱤ ᱯᱨᱚᱢᱟᱱ ᱯᱚᱛᱨᱚ ᱠᱚ ᱠᱷᱚᱡᱚᱜ ᱠᱟᱱᱟ, ᱞᱮᱠᱤᱱ ᱢᱤᱫ ᱴᱟᱭᱤᱢ ᱦᱤᱡᱩᱜᱼᱟ, ᱡᱟᱦᱟᱸ ᱫᱚ ᱡᱟᱦᱟᱸ ᱛᱤᱱᱟᱹᱜ ᱨᱟᱥᱚᱱ ᱠᱟᱨᱰ ᱨᱮ ᱦᱚᱲ ᱢᱮᱱᱟᱜ ᱵᱚᱱᱟ, ᱡᱟᱦᱟᱸ ᱛᱤᱱᱟᱹᱜ ᱦᱚᱲᱟᱜ ᱧᱩᱛᱩᱢ ᱢᱮᱱᱟᱜᱼᱟ, ᱡᱚᱛᱚ ᱦᱚᱲ ᱨᱟᱥᱚᱱ ᱠᱟᱨᱰ ᱨᱮ ᱡᱟᱹᱛᱤ ᱯᱨᱚᱢᱟᱱ ᱯᱚᱛᱨᱚ ᱡᱩᱲᱟᱹᱣ ᱦᱩᱭᱩᱜ ᱛᱟᱵᱚᱱᱟ ᱦᱟᱸᱜ᱾ ᱞᱮᱠᱤᱱ ᱯᱷᱤᱞᱦᱟᱞ ᱱᱤᱛᱚᱜ ᱫᱚ ᱡᱟᱦᱟᱸᱭᱟᱜ ᱧᱩᱛᱩᱢ ᱛᱮ ᱨᱟᱥᱚᱱ ᱠᱟᱨᱰ ᱢᱮᱱᱟᱜᱼᱟ, ᱩᱱᱤᱭᱟᱜ ᱡᱟᱹᱛᱤ ᱯᱨᱚᱢᱟᱱ ᱯᱚᱛᱨᱚ ᱜᱮ ᱡᱟᱢᱟ ᱦᱩᱭᱩᱜᱼᱟ᱾ ᱥᱟᱱᱟᱢ ᱠᱷᱚᱱ ᱱᱤᱛᱚᱜ ᱟᱹᱰᱤ ᱢᱟᱨᱟᱝ ᱥᱟᱣᱟᱞ ᱠᱤ ᱟᱹᱠᱷᱤᱨ ᱡᱟᱹᱛᱤ ᱯᱨᱚᱢᱟᱱ ᱯᱚᱛᱨᱚ ᱚᱠᱟ ᱠᱷᱚᱱ ᱞᱮ ᱵᱮᱱᱟᱣᱟ? ᱱᱚᱣᱟ ᱫᱚ ᱟᱯᱮᱭᱟᱜ ᱡᱟᱦᱟᱸ ᱵᱞᱚᱠ ᱢᱮᱱᱟᱜᱼᱟ, ᱵᱞᱚᱠ ᱠᱷᱚᱱ ᱚᱱᱞᱟᱭᱤᱱ ᱛᱮ ᱟᱯᱮ ᱵᱚᱦᱚᱛ ᱡᱚᱞᱫᱤ ᱯᱮ ᱵᱮᱱᱟᱣ ᱫᱟᱲᱮᱭᱟᱜᱼᱟ᱾ ᱱᱚᱣᱟ ᱡᱟᱹᱛᱤ ᱯᱨᱚᱢᱟᱱ ᱯᱚᱛᱨᱚ ᱵᱮᱱᱟᱣ ᱞᱟᱹᱜᱤᱫ ᱛᱮᱫᱚ ᱟᱯᱱᱟᱨᱟᱜ ᱠᱷᱟᱛᱤᱭᱟᱱ ᱟᱨ ᱨᱚᱥᱤᱫ ᱨᱮᱱᱟᱜ ᱡᱚᱨᱩᱨᱚᱛ ᱯᱟᱲᱟᱜ ᱠᱟᱱᱟ ᱟᱨ ᱢᱤᱫᱴᱮᱡ ᱯᱷᱚᱨᱢ ᱯᱮᱨᱮᱡ ᱨᱮᱱᱟᱜ ᱡᱚᱨᱩᱨᱚᱛ ᱯᱟᱲᱟᱜ ᱠᱟᱱᱟ᱾ ᱱᱚᱣᱟ ᱯᱷᱚᱨᱢ, ᱟᱯᱮᱭᱟᱜ ᱡᱟᱢᱤᱱ ᱨᱮᱱᱟᱜ ᱨᱚᱥᱤᱫ ᱟᱨ ᱠᱷᱟᱛᱤᱭᱟᱱ ᱡᱟᱢᱟᱭ ᱯᱮ, ᱡᱚᱞᱫᱤ ᱠᱷᱚᱱ ᱡᱚᱞᱫᱤ ᱟᱯᱮᱭᱟᱜ ᱡᱟᱹᱛᱤ ᱯᱨᱚᱢᱟᱱ ᱯᱚᱛᱨᱚ ᱵᱮᱱᱟᱜ ᱛᱟᱯᱮᱭᱟ᱾ ᱩᱥᱠᱮ ᱵᱟᱫ ᱫᱚ ᱱᱤᱛᱚᱜ ᱟᱹᱰᱤ ᱢᱟᱨᱟᱝ ᱥᱟᱣᱟᱞ ᱠᱤ ᱟᱜᱟᱨ ᱱᱚᱣᱟ ᱨᱮᱱᱟᱜ ᱡᱚᱨᱩᱨᱚᱛ ᱪᱮᱫᱟᱜ ᱯᱟᱲᱟᱣ ᱮᱱᱟ? ᱜᱟᱛᱮ ᱠᱚ, ᱟᱵᱚᱣᱟᱜ ᱡᱟᱦᱟᱸ ᱵᱷᱟᱨᱚᱛ ᱫᱤᱥᱚᱢ ᱫᱚ ᱢᱮᱱᱟᱜ ᱟᱥᱮ, ᱱᱚᱰᱮ ᱫᱚ ᱨᱟᱡᱽᱱᱤᱛᱤᱠ ᱟᱨ ᱯᱨᱚᱥᱟᱥᱚᱱᱤᱠ ᱠᱟᱨᱚᱱ ᱛᱮᱜᱮ ᱦᱟᱨᱮᱠ ᱪᱤᱡᱽ ᱪᱟᱞᱟᱜ ᱠᱟᱱᱟ᱾ ᱟᱨ ᱱᱚᱣᱟ ᱨᱮᱱᱟᱜ ᱡᱟᱦᱟᱸ ᱨᱟᱡᱽᱱᱤᱛᱤᱠ ᱟᱨ ᱯᱨᱚᱥᱟᱥᱚᱱᱤᱠ ᱠᱟᱨᱚᱱ ᱫᱚ ᱡᱟᱦᱟᱸ ᱢᱮᱱᱟᱜᱼᱟ, ᱚᱱᱟ ᱫᱚ ᱱᱚᱣᱟ ᱠᱟᱱᱟ ᱠᱤ ᱱᱚᱣᱟ ᱛᱮ ᱥᱚᱴᱷᱤᱠ ᱟᱸᱠᱲᱟ ᱨᱮᱱᱟᱜ ᱯᱟᱛᱟ ᱪᱟᱞᱟᱜᱼᱟ ᱠᱤ ᱚᱠᱚᱭ ᱦᱚᱲ ᱡᱟᱦᱟᱸᱭ ᱟᱹᱫᱤᱵᱟᱹᱥᱤ ᱢᱮᱱᱟᱜ ᱠᱚᱣᱟ ᱥᱮ ᱡᱟᱦᱟᱸᱭ ST ᱢᱮᱱᱟᱜ ᱠᱚᱣᱟ, SC ᱢᱮᱱᱟᱜ ᱠᱚᱣᱟ, OBC ᱢᱮᱱᱟᱜ ᱠᱚᱣᱟ, ᱚᱠᱚᱭ ᱛᱤᱱᱟᱹᱜ ᱢᱮᱱᱟᱜ ᱠᱚᱣᱟ, ᱛᱤᱱᱟᱹᱜ ᱨᱟᱥᱚᱱ ᱠᱟᱨᱰ ᱫᱷᱟᱨᱚᱠ ᱢᱮᱱᱟᱜ ᱠᱚᱣᱟ, ᱱᱚᱣᱟ ᱡᱚᱛᱚᱣᱟᱜ ᱰᱮᱴᱟ ᱡᱟᱦᱟᱸ ᱟᱵᱚᱨᱮᱱ ᱥᱚᱨᱠᱟᱨ ᱢᱮᱱᱟᱭᱟ, ᱩᱱᱤ ᱴᱷᱮᱡ ᱛᱟᱦᱮᱱᱟ᱾ ᱛᱚ ᱡᱮᱭᱥᱮ ᱟᱹᱫᱤᱵᱟᱹᱥᱤ ᱛᱤᱱᱟᱹᱜ ᱢᱮᱱᱟᱜ, ST ᱛᱤᱱᱟᱹᱜ ᱢᱮᱱᱟᱜ ᱠᱚᱣᱟ, SC ᱛᱤᱱᱟᱹᱜ ᱢᱮᱱᱟᱜ ᱠᱚᱣᱟ, OBC ᱛᱤᱱᱟᱹᱜ ᱢᱮᱱᱟᱜ ᱠᱚᱣᱟ, ᱟᱨ ᱛᱤᱱᱟᱹᱜ ᱦᱚᱲ ᱱᱚᱣᱟ ᱡᱟᱦᱟᱸ ᱠᱷᱟᱫᱽᱭᱚ ᱟᱯᱩᱨᱛᱤ ᱵᱤᱵᱷᱟᱜᱽ ᱠᱷᱚᱱ ᱡᱩᱲᱟᱹ ᱦᱩᱣᱟ ᱢᱮᱱᱟᱜ ᱠᱚᱣᱟ, ᱱᱚᱣᱟ ᱨᱮᱱᱟᱜ ᱥᱚᱴᱷᱤᱠ ᱰᱮᱴᱟ ᱥᱚᱨᱠᱟᱨ ᱴᱷᱮᱡ ᱛᱟᱦᱮᱱᱟ᱾ ᱱᱚᱣᱟ ᱠᱟᱱ ᱜᱮᱭᱟ ᱢᱤᱫᱴᱮᱡ ᱨᱟᱡᱽᱱᱤᱛᱤᱠ ᱟᱨ ᱯᱨᱚᱥᱟᱥᱚᱱᱤᱠ ᱠᱟᱨᱚᱱ ᱫᱚ᱾ ᱩᱥᱠᱮ ᱵᱟᱫ ᱜᱟᱛᱮ ᱠᱚ ᱠᱤ ᱱᱚᱣᱟ ᱫᱚ ᱚᱠᱚᱭ ᱚᱠᱚᱭ ᱡᱟᱢᱟ ᱦᱩᱭᱩᱜ ᱛᱟᱵᱚᱱᱟ? ᱪᱮ ᱟᱵᱚ ᱟᱹᱫᱤᱵᱟᱹᱥᱤ ᱠᱟᱱ ᱠᱷᱟᱱ ᱵᱚᱱ ᱟᱵᱚ ᱦᱚᱸ ᱡᱟᱢᱟ ᱦᱩᱭᱩᱜ ᱛᱟᱵᱚᱱᱟ? ᱟᱜᱟᱨ ᱢᱟᱱ ᱞᱮᱛᱮ ᱡᱟᱦᱟᱸᱭ SC ᱠᱟᱱᱟᱭ ᱩᱱᱤ ᱦᱚᱸ ᱡᱟᱢᱟ ᱦᱩᱭᱩᱜ ᱛᱟᱭᱟ, ᱡᱟᱦᱟᱸᱭ OBC ᱠᱟᱱᱟᱭ ᱩᱱᱤ ᱦᱚᱸ ᱡᱟᱢᱟ ᱦᱩᱭᱩᱜ ᱛᱟᱭᱟ, ᱥᱟᱱᱟᱢ ᱦᱚᱲ ᱜᱮ ᱡᱟᱢᱟ ᱦᱩᱭᱩᱜ ᱛᱟᱵᱚᱱᱟ᱾ ᱥᱟᱱᱟᱢ ᱦᱚᱲ ᱜᱮ, ᱪᱟᱦᱮ ᱩᱱᱤ ᱫᱚ SC ᱛᱟᱦᱮᱱᱮ, ST ᱛᱟᱦᱮᱱᱮ, OBC ᱛᱟᱦᱮᱱᱮ, ᱪᱟᱦᱮ ᱡᱟᱦᱟᱸᱭ ᱜᱮ ᱛᱟᱦᱮᱱᱮ, ᱞᱮᱠᱤᱱ ᱱᱚᱣᱟ ᱨᱮ ᱡᱟᱦᱟᱸ ᱛᱤᱱᱟᱹᱜ ᱞᱟᱞ ᱠᱟᱨᱰ, ᱦᱟᱨᱟ ᱠᱟᱨᱰ, ᱯᱤᱞᱟ ᱠᱟᱨᱰ ᱟᱨ ᱢᱤᱫᱴᱮᱡ ᱦᱩᱭᱩᱜ ᱠᱟᱱᱟ ᱥᱟᱯᱷᱮᱫ ᱠᱟᱨᱰ᱾ ᱥᱟᱯᱷᱮᱫ ᱠᱟᱨᱰ ᱣᱟᱞᱟ ᱫᱚ ᱪᱮᱫ ᱜᱮ ᱯᱨᱚᱢᱟᱱ ᱯᱚᱛᱨᱚ ᱡᱚᱢᱟ ᱵᱟᱝ ᱦᱩᱭᱩᱜ ᱛᱟᱠᱚᱣᱟ, ᱪᱮᱫᱟᱜ ᱥᱮ ᱩᱱᱠᱩ ᱫᱚ ᱟᱹᱫᱤᱢ ᱡᱚᱱᱡᱟᱛᱤ ᱠᱟᱱᱟ ᱠᱚ, ᱵᱤᱨ ᱨᱮ ᱛᱟᱦᱮᱱ ᱦᱚᱲ ᱠᱟᱱᱟ ᱠᱚ ᱟᱨ ᱩᱱᱠᱩ ᱫᱚ ᱟᱵᱚ ᱵᱤᱨ ᱦᱚᱲ ᱢᱮᱱᱛᱮ ᱵᱚᱱ ᱵᱟᱲᱟᱭ ᱠᱚᱣᱟ᱾ ᱚᱱᱟᱛᱮ ᱩᱱᱠᱩ ᱫᱚ ᱠᱳᱭ ᱵᱷᱤ ᱡᱟᱹᱛᱤ ᱯᱨᱚᱢᱟᱱ ᱯᱚᱛᱨᱚ ᱡᱚᱢᱟ ᱵᱟᱝ ᱦᱩᱭᱩᱜ ᱛᱟᱠᱚᱣᱟ᱾ ᱩᱱᱠᱩ ᱫᱚ ᱥᱚᱨᱠᱟᱨ ᱦᱟᱢᱮᱥᱟ ᱥᱚᱪ ᱠᱟᱫᱟ ᱠᱤ ᱢᱩᱠᱷᱭᱚ ᱫᱷᱟᱨᱟ ᱨᱮ ᱟᱹᱜᱩ ᱨᱮᱱᱟᱜ ᱮ ᱠᱳᱥᱤᱥ ᱫᱟ, ᱞᱮᱠᱤᱱ ᱱᱤᱛ ᱦᱟᱹᱵᱤᱡ ᱛᱮ ᱱᱚᱣᱟ ᱪᱤᱡᱽ ᱫᱚ ᱵᱟᱝ ᱦᱩᱭᱩᱜ ᱠᱟᱱᱟ ᱯᱷᱟᱭᱱᱟᱞ ᱫᱚ᱾ ᱞᱮᱠᱤᱱ ᱵᱚᱦᱚᱛ ᱡᱚᱞᱫ ᱩᱱᱠᱩ ᱢᱩᱠᱷᱭᱚ ᱫᱷᱟᱨᱟ ᱨᱮᱠᱚ ᱦᱤᱡᱩᱜ ᱛᱟᱵᱚᱱᱟ ᱦᱟᱸᱜ, ᱡᱟᱦᱟᱸ ᱫᱚ ᱟᱵᱚ ᱞᱮᱠᱟᱜᱮ ᱢᱤᱫ ᱡᱟᱭᱜᱟ ᱨᱮ ᱨᱮᱥᱤᱰᱮᱱᱥ ᱠᱚ ᱛᱟᱦᱮᱱ ᱛᱟᱵᱚᱱᱟ ᱦᱟᱸᱜ᱾ ᱛᱚ ᱚᱱᱟᱛᱮ ᱩᱱᱠᱩ ᱫᱚ ᱡᱟᱦᱟᱸ ᱥᱟᱯᱷᱮᱫ ᱠᱟᱨᱰ ᱣᱟᱞᱟ ᱢᱮᱱᱟᱜ ᱠᱚ, ᱩᱱᱠᱩ ᱫᱚ ᱪᱮᱫ ᱜᱮ ᱯᱨᱩᱯᱷ ᱵᱟᱭ ᱠᱚᱭᱮᱫ ᱠᱚᱣᱟ᱾ ᱜᱟᱛᱮ ᱠᱚ, ᱛᱤᱦᱤᱧ ᱟᱜᱟᱨ ᱟᱵᱚᱣᱟᱜ ᱡᱷᱟᱲᱠᱷᱚᱸᱰ ᱨᱮ ᱠᱷᱟᱫᱽ ᱟᱯᱩᱨᱛᱤ ᱵᱤᱵᱷᱟᱜᱽ ᱠᱚ ᱡᱟᱦᱟᱸ ᱛᱤᱱᱟᱹᱜ ᱦᱚᱲ ᱡᱩᱲᱟᱹᱣ ᱦᱩᱣᱟ ᱢᱮᱱᱟᱜ ᱵᱚᱱᱟ, ᱯᱷᱚᱴᱟᱯᱷᱚᱴ ᱡᱟᱦᱟᱸ ᱟᱵᱚᱣᱟᱜ ᱡᱟᱹᱛᱤ ᱯᱨᱚᱢᱟᱱ ᱯᱚᱛᱨᱚ ᱵᱟᱱᱟᱣ ᱠᱟᱛᱮ ᱟᱵᱚᱨᱮᱱ ᱡᱟᱦᱟᱸ ᱱᱟᱡᱫᱤᱠᱤ ᱰᱤᱞᱟᱨ ᱢᱮᱱᱟᱭᱟ, ᱩᱱᱤ ᱴᱷᱮᱡ ᱡᱟᱦᱟᱸ ᱢᱤᱫᱴᱮᱱ ᱢᱮᱥᱤᱱ ᱢᱮᱱᱟᱜᱼᱟ, ᱚᱱᱟ ᱢᱮᱥᱤᱱ ᱠᱮ ᱛᱷᱨᱩ ᱚᱸᱰᱮ ᱫᱚ ᱟᱯᱞᱳᱰᱤᱝ ᱦᱩᱭᱩᱜᱼᱟ᱾ ᱟᱨ ᱟᱯᱞᱳᱰᱤᱝ ᱦᱩᱭ ᱠᱟᱛᱮ ᱵᱟᱫ ᱟᱯᱮᱭᱟᱜ ᱡᱟᱦᱟᱸ ᱥᱟᱠᱥᱮᱥᱯᱷᱩᱞ ᱡᱟᱹᱛᱤ ᱯᱨᱚᱢᱟᱱ ᱯᱚᱛᱨᱚ ᱟᱨ ᱡᱟᱦᱟᱸ ᱱᱚᱣᱟ ᱨᱟᱥᱚᱱ ᱠᱟᱨᱰ ᱢᱮᱱᱟᱜᱼᱟ, ᱱᱚᱣᱟ ᱡᱩᱲᱟᱹᱜ ᱛᱟᱯᱮᱭᱟ᱾ ᱛᱚ ᱱᱚᱣᱟ ᱫᱚ ᱟᱹᱰᱤ ᱡᱟᱹᱥᱛᱤ ᱡᱟᱹᱨᱩᱨᱤ ᱜᱮᱭᱟ᱾ ᱟᱨ ᱡᱷᱟᱲᱠᱷᱚᱸᱰ ᱥᱚᱨᱠᱟᱨ ᱥᱮ ᱠᱷᱟᱫᱽ ᱟᱯᱩᱨᱛᱤ ᱵᱤᱵᱷᱟᱜᱽ ᱟᱭᱟᱜ ᱢᱤᱫᱴᱮᱡ ᱰᱮᱴᱟ ᱞᱟᱹᱜᱤᱫ ᱛᱮ ᱟᱵᱚ ᱤᱱᱟᱹᱜ ᱦᱚᱲ ᱡᱟᱹᱛᱤ ᱯᱨᱚᱢᱟᱱ ᱯᱚᱛᱨᱮ ᱠᱚᱭ ᱵᱚᱱᱟ᱾ ᱜᱟᱛᱮ ᱠᱚ, ᱟᱭᱢᱟ ᱜᱟᱱ ᱥᱟᱣᱟᱞ ᱛᱟᱦᱮᱱᱟ ᱠᱤ ᱡᱟᱦᱟᱸᱭ ᱦᱚᱲ ᱫᱚ ᱵᱟᱦᱨᱮ ᱫᱤᱥᱚᱢ ᱨᱮ ᱢᱮᱱᱟᱜ ᱠᱚᱣᱟ, ᱡᱟᱦᱟᱸᱭᱟᱜ ᱨᱟᱥᱚᱱ ᱠᱟᱨᱰ ᱢᱮᱱᱟᱜᱼᱟ, ᱩᱱᱤ ᱵᱟᱦᱨᱮ ᱫᱤᱥᱚᱢ ᱨᱮ ᱢᱮᱱᱟᱭᱟ, ᱮᱴᱟᱜ ᱥᱴᱮᱴ ᱨᱮ ᱢᱮᱱᱟᱭᱟ, ᱟᱣᱩᱴ ᱚᱯᱷ ᱥᱴᱮᱴ ᱢᱮᱱᱟᱭᱟ, ᱩᱱᱤᱭᱟᱜ ᱡᱟᱹᱛᱤ ᱯᱨᱚᱢᱟᱱ ᱯᱚᱛᱨᱚ ᱪᱮᱠᱟ ᱛᱮᱞᱮ ᱵᱟᱱᱟᱣ ᱫᱟᱲᱮᱭᱟᱜᱼᱟ? ᱱᱚᱣᱟ ᱦᱚᱸ ᱢᱤᱫᱴᱮᱡ ᱟᱹᱰᱤ ᱢᱟᱨᱟᱝ ᱥᱟᱣᱟᱞ ᱠᱟᱱᱟ᱾ ᱞᱮᱠᱤᱱ ᱜᱟᱛᱮ ᱠᱚ, ᱡᱟᱦᱟᱸ ᱡᱟᱹᱛᱤ ᱯᱨᱚᱢᱟᱱ ᱯᱚᱛᱨᱮ ᱠᱷᱚᱡᱽ ᱠᱟᱱᱟ, ᱚᱱᱟ ᱫᱚ ᱥᱤᱨᱯ ᱚᱨ ᱥᱤᱨᱯ ᱚᱱᱞᱟᱭᱤᱱ ᱜᱮ ᱠᱷᱚᱡᱽ ᱠᱟᱜᱼᱟᱭ᱾ ᱚᱱᱞᱟᱭᱤᱱ ᱡᱟᱹᱛᱤ ᱯᱨᱚᱢᱟᱱ ᱯᱚᱛᱨᱚ ᱫᱚ ᱟᱢ ᱫᱩᱱᱤᱭᱟᱹ ᱨᱮᱱᱟᱜ ᱡᱟᱦᱟᱸᱴᱟᱜ ᱠᱚᱱᱟ ᱨᱮᱜᱮᱢ ᱛᱟᱦᱮᱱ, ᱥᱤᱨᱯ ᱟᱢᱟᱜ ᱨᱟᱥᱚᱱ ᱠᱟᱨᱰ, ᱟᱢᱟᱜ ᱵᱷᱳᱴᱟᱨ ᱠᱟᱨᱰ ᱟᱨ ᱟᱢᱟᱜ ᱡᱟᱦᱟᱸ ᱠᱷᱟᱛᱤᱭᱟᱱ ᱟᱨ ᱡᱟᱢᱤᱱ ᱨᱮᱱᱟᱜ ᱨᱚᱥᱤᱫ ᱨᱮᱱᱟᱜ ᱟᱜᱟᱨ ᱯᱨᱩᱯᱷ ᱛᱟᱦᱮᱱᱟ, ᱢᱮᱱᱠᱷᱟᱱ ᱠᱳᱭ ᱵᱷᱤ ᱦᱚᱲ ᱱᱤᱛᱚᱜ ᱫᱚᱠᱚ ᱵᱟᱱᱟᱣ ᱫᱟᱲᱮᱭᱟᱛᱟᱢᱟ ᱟᱢᱟᱜ ᱡᱟᱹᱛᱤ ᱯᱨᱚᱢᱟᱱ ᱯᱚᱛᱨᱚ ᱫᱚ᱾ ᱛᱚ ᱚᱱᱟᱛᱮ ᱪᱤᱱᱛᱟᱹ ᱨᱮᱱᱟᱜ ᱠᱳᱭ ᱠᱟᱛᱷᱟ ᱵᱟᱝ ᱠᱟᱱᱟ᱾ ᱟᱯᱮ ᱟᱜᱟᱨ ᱟᱣᱩᱴ ᱚᱯᱷ ᱥᱴᱮᱴ ᱦᱚᱸ ᱢᱮᱱᱟᱜ ᱯᱮᱭᱟ, ᱛᱚ ᱟᱯᱮ ᱵᱚᱦᱚᱛ ᱡᱚᱞᱫᱤ ᱱᱚᱣᱟ ᱨᱟᱥᱚᱱ ᱠᱟᱨᱰ ᱨᱮ ᱟᱯᱮᱭᱟᱜ ᱡᱟᱹᱛᱤ ᱯᱨᱚᱢᱟᱱ ᱯᱚᱛᱨᱚ ᱡᱩᱲᱟᱹᱣ ᱛᱟᱵᱚᱱ ᱯᱮ᱾ ᱟᱜᱟᱨ ᱡᱟᱦᱟᱸᱭ ᱦᱚᱲ ᱵᱟᱯᱮ ᱡᱩᱲᱟᱹᱣ ᱫᱟ, ᱢᱮᱱᱠᱷᱟᱱ ᱛᱚ ᱩᱱᱠᱩ ᱥᱟᱶᱛᱮ ᱫᱚ ᱱᱤᱛᱚᱜ ᱪᱮᱫ ᱦᱩᱭᱩᱜᱼᱟ, ᱯᱷᱤᱞᱦᱟᱞ ᱱᱚᱣᱟ ᱨᱮᱱᱟᱜ ᱰᱤᱥᱠᱟᱥᱚᱱ ᱫᱚ ᱵᱟᱹᱱᱩᱜᱼᱟ, ᱱᱚᱣᱟ ᱨᱮᱱᱟᱜ ᱰᱤᱥᱤᱡᱚᱱ ᱫᱚ ᱵᱟᱹᱱᱩᱜᱼᱟ ᱠᱤ ᱟᱜᱟᱨ ᱡᱟᱦᱟᱸᱭ ᱵᱟᱠᱚ ᱡᱚᱢᱟ ᱠᱮᱫᱟ, ᱢᱮᱱᱠᱷᱟᱱ ᱪᱮᱫ ᱩᱱᱠᱩ ᱪᱟᱣᱞᱮ, ᱨᱟᱥᱚᱱ, ᱥᱩᱱᱩᱢ ᱡᱚᱛᱚ ᱪᱤᱡᱽ ᱠᱚ ᱧᱟᱢ ᱜᱮᱭᱟ᱾ ᱯᱷᱤᱞᱦᱟᱞ ᱫᱚ ᱱᱚᱝᱠᱟ ᱠᱷᱟᱫᱽ ᱟᱯᱩᱨᱛᱤ ᱵᱤᱵᱷᱟᱜᱟᱜ ᱢᱮᱱᱟᱜᱼᱟ ᱠᱤ ᱧᱟᱢ ᱜᱮᱭᱟ ᱠᱚ, ᱞᱮᱠᱤᱱ ᱱᱚᱣᱟ ᱡᱟᱢᱟ ᱦᱚᱸ ᱟᱹᱰᱤ ᱡᱟᱹᱥᱛᱤ ᱡᱟᱹᱨᱩᱨᱤ ᱜᱮᱭᱟ᱾ ᱥᱳ ᱚᱱᱟᱛᱮ ᱟᱯᱮ ᱡᱟᱦᱟᱸ ᱛᱤᱱᱟᱹᱜ ᱦᱚᱲ ᱜᱮ ᱢᱮᱱᱟᱜ ᱯᱮᱭᱟ, ᱡᱷᱟᱲᱠᱷᱚᱸᱰ ᱨᱮᱱᱟᱜ ᱱᱤᱭᱩᱡᱽ ᱯᱮᱯᱟᱨ ᱟᱯᱮ ᱱᱚᱰᱮ ᱯᱮ ᱧᱮᱞ ᱧᱟᱢ ᱫᱟᱲᱮᱭᱟᱜᱼᱟ, ᱡᱟᱦᱟᱸ ᱫᱚ ᱯᱟᱵᱽᱞᱤᱥ ᱪᱩᱠᱟᱹᱣ ᱠᱟᱱᱟ ᱟᱨ 10 ᱛᱟᱹᱨᱤᱠᱷ ᱭᱟᱱᱤ ᱛᱤᱦᱤᱧᱟᱜ ᱰᱮᱴ ᱨᱮ ᱱᱚᱣᱟ ᱪᱤᱡᱽ ᱯᱟᱵᱽᱞᱤᱥ ᱠᱟᱱᱟ ᱠᱤ ᱡᱷᱟᱲᱠᱷᱚᱸᱰ ᱥᱚᱨᱠᱟᱨ ᱢᱤᱫᱴᱮᱡ ᱟᱱᱟᱣᱩᱱᱥᱢᱮᱱᱴ, ᱢᱟᱨᱟᱝ ᱯᱷᱮᱥᱞᱟ ᱠᱟᱱ ᱛᱟᱭᱟ ᱠᱤ ᱨᱟᱥᱚᱱ ᱠᱟᱨᱰ ᱨᱮ ᱡᱚᱛᱚ ᱦᱚᱲᱟᱜ ᱡᱟᱹᱛᱤ ᱯᱨᱚᱢᱟᱱ ᱯᱚᱛᱨᱚ ᱡᱩᱲᱟ ᱦᱩᱣᱟ ᱛᱟᱦᱮᱱ ᱪᱟᱹᱦᱤ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱡᱟᱦᱟᱸ ᱛᱤᱱᱟᱹᱜ ᱡᱟᱱᱠᱟᱨᱤ ᱵᱚᱱ ᱵᱟᱲᱟᱭ ᱠᱮᱫᱟ, ᱚᱱᱟ ᱥᱚᱨᱴ ᱨᱮ ᱵᱟᱲᱟᱭ ᱨᱮᱱᱟᱜ ᱵᱚᱱ ᱠᱳᱥᱤᱥᱟ᱾ ᱥᱟᱱᱟᱢ ᱠᱷᱚᱱ ᱞᱟᱦᱟ ᱨᱮ ᱠᱤ ᱡᱟᱦᱟᱸ ᱡᱷᱟᱲᱠᱷᱚᱸᱰ ᱥᱚᱨᱠᱟᱨ ᱟᱨ PDS ᱵᱤᱵᱷᱟᱜᱽ ᱢᱤᱫᱴᱮᱱ ᱟᱹᱰᱤ ᱢᱟᱨᱟᱝ ᱯᱷᱮᱥᱞᱟ ᱠᱤᱱ ᱦᱟᱛᱟᱣ ᱠᱟᱜᱼᱟ ᱠᱤ ᱡᱟᱦᱟᱸ ᱛᱤᱱᱟᱹᱜ ᱨᱟᱥᱚᱱ ᱠᱟᱨᱰ ᱫᱷᱟᱨᱚᱠ ᱢᱮᱱᱟᱜ ᱠᱚᱣᱟ, ᱡᱚᱛᱚ ᱦᱚᱲᱟᱜ ᱨᱟᱥᱚᱱ ᱠᱟᱨᱰ ᱨᱮ ᱱᱤᱛᱚᱜ ᱫᱚ ᱡᱟᱹᱛᱤ ᱯᱨᱚᱢᱟᱱ ᱯᱚᱛᱨᱚ ᱡᱩᱲᱟᱹᱣ ᱦᱩᱣᱟ ᱛᱟᱦᱮᱱ ᱪᱟᱹᱦᱤ᱾ ᱟᱨ ᱟᱜᱟᱨ ᱡᱟᱦᱟᱸᱭ ᱵᱟᱠᱚ ᱡᱩᱲᱟᱹᱣ ᱫᱟ, ᱩᱱᱠᱩ ᱦᱚᱸ ᱨᱟᱥᱚᱱ ᱫᱚᱠᱚ ᱧᱟᱢ ᱜᱮᱭᱟ, ᱞᱮᱠᱤᱱ ᱱᱚᱣᱟ ᱡᱩᱲᱟᱹᱣ ᱵᱚᱦᱚᱛ ᱡᱟᱫᱟ ᱡᱟᱹᱨᱩᱨᱤ ᱜᱮᱭᱟ᱾ ᱱᱚᱣᱟ ᱪᱮᱫ ᱨᱮᱱᱟᱜ, ᱱᱚᱣᱟ ᱞᱟᱹᱜᱤᱫ ᱡᱚᱨᱩᱨᱚᱛ ᱪᱮᱫᱟᱜ ᱯᱟᱲᱟᱣ ᱮᱱᱟ? ᱛᱚ ᱱᱚᱣᱟ ᱨᱮᱱᱟᱜ ᱵᱟᱨᱭᱟ ᱠᱟᱨᱚᱱ ᱢᱮᱱᱟᱜᱼᱟ, ᱢᱤᱫᱴᱮᱱ ᱨᱟᱡᱽᱱᱤᱛᱤᱠ ᱠᱟᱨᱚᱱ ᱟᱨ ᱢᱤᱫᱴᱮᱱ ᱯᱨᱚᱥᱟᱥᱚᱱᱤᱠ ᱠᱟᱨᱚᱱ, ᱡᱟᱦᱟᱸ ᱫᱚ ᱱᱚᱣᱟᱛᱮ ᱱᱚᱣᱟ ᱥᱚᱴᱷᱤᱠ ᱟᱸᱠᱲᱟ ᱯᱟᱛᱟ ᱪᱟᱞᱟᱜᱼᱟ ᱠᱤ ᱛᱤᱱᱟᱹᱜ ST ᱢᱮᱱᱟᱜ ᱠᱚᱣᱟ, ᱛᱤᱱᱟᱹᱜ SC ᱢᱮᱱᱟᱜ ᱠᱚᱣᱟ, ᱛᱤᱱᱟᱹᱜ OBC ᱢᱮᱱᱟᱜ ᱠᱚᱣᱟ, ᱡᱟᱦᱟᱸ ᱫᱚ PDS ᱵᱤᱵᱷᱟᱜᱽ ᱠᱷᱚᱱ ᱡᱩᱲᱟᱣ ᱦᱩᱣᱟ ᱢᱮᱱᱟᱜ ᱠᱚᱣᱟ᱾ ᱛᱚ ᱱᱚᱣᱟ ᱠᱷᱟᱹᱛᱤᱨ ᱛᱮ ᱨᱟᱥᱚᱱ ᱠᱟᱨᱰ ᱨᱮ ᱡᱟᱹᱛᱤ ᱯᱨᱚᱢᱟᱱ ᱯᱚᱛᱨᱚ ᱡᱩᱲᱟᱹᱣ ᱫᱚ ᱡᱟᱹᱨᱩᱨᱤ ᱜᱮᱭᱟ᱾ ᱛᱚ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱨ ᱯᱮ ᱞᱟᱹᱭ ᱛᱟᱵᱚᱱᱟ᱾ ᱟᱨ ᱟᱯᱮᱭᱟᱜ ᱪᱮᱫ ᱚᱯᱤᱱᱤᱭᱚᱱ ᱢᱮᱱᱟᱜᱼᱟ ᱱᱚᱣᱟ ᱵᱟᱨᱮᱛᱮ? ᱥᱚᱨᱠᱟᱨᱟᱜ ᱪᱮᱫ ᱱᱚᱣᱟ ᱢᱚᱡᱽ ᱯᱷᱮᱥᱞᱟ ᱠᱟᱱᱟ ᱥᱮ ᱵᱟᱝ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱨ ᱯᱮ ᱞᱟᱹᱭᱟ᱾ ᱟᱨ ᱛᱤᱦᱤᱧᱟᱜ ᱱᱚᱣᱟ ᱵᱷᱤᱰᱤᱭᱳ ᱡᱟᱫᱟ ᱠᱷᱚᱱ ᱡᱟᱫᱟ ᱦᱚᱲ ᱛᱟᱠ ᱯᱮ ᱥᱮᱭᱟᱨᱟ, ᱛᱟᱠᱤ ᱱᱚᱣᱟ ᱡᱟᱱᱠᱟᱨᱤ ᱡᱚᱛᱚ ᱦᱚᱲ ᱠᱚ ᱵᱟᱲᱟᱭ ᱫᱟᱲᱮᱭᱟᱜ᱾ ᱛᱚ ᱛᱤᱦᱤᱧᱟᱜ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱭᱢᱟ ᱟᱭᱢᱟ ᱥᱟᱨᱦᱟᱣ, ᱟᱯᱮᱭᱟᱜ ᱫᱟᱢᱟᱱ ᱟᱨ ᱵᱷᱮᱞᱩᱭᱮᱵᱚᱞ ᱥᱚᱢᱚᱭ ᱱᱚᱣᱟ ᱵᱷᱤᱰᱤᱭᱳ ᱨᱮᱯᱮ ᱮᱢ ᱠᱮᱫᱟ, ᱚᱱᱟ ᱠᱷᱟᱹᱛᱤᱨ ᱛᱮ ᱤᱧ ᱛᱚᱨᱚᱯ ᱥᱮᱫ ᱠᱷᱚᱱ ᱟᱭᱢᱟ ᱟᱭᱢᱟ ᱥᱟᱨᱦᱟᱣ᱾